ᱫᱩᱞᱟᱹᱲᱤᱭᱟᱹ ᱵᱚᱭᱦᱟ ᱢᱤᱥᱨᱟ ᱥᱟᱱᱟᱢ ᱠᱚᱜᱮ ᱤᱧ ᱥᱮᱫ ᱠᱷᱚᱱ ᱢᱟᱨᱟᱝ ᱫᱤᱱ ᱡᱚᱦᱟᱨ᱾ ᱱᱚᱣᱟ ᱢᱟᱨᱟᱝ ᱫᱤᱱ ᱞᱮᱠᱟᱱ ᱫᱤᱱ ᱨᱮ ᱥᱟᱹᱨᱤᱜᱮ ᱢᱟᱨᱟᱝ ᱫᱤᱱ ᱫᱚ ᱢᱟᱨᱟᱝ ᱫᱤᱱ ᱠᱟᱱᱟ, ᱢᱮᱱᱠᱷᱟᱱ ᱫᱤᱱ ᱟᱹᱰᱤ ᱠᱷᱟᱴᱚ ᱜᱮᱭᱟ᱾ ᱚᱱᱟᱛᱮ ᱥᱟᱱᱟᱢ ᱠᱚᱜᱮ ᱟᱹᱰᱤ ᱵᱷᱟᱲ ᱵᱷᱤᱲ ᱵᱚᱱ ᱛᱟᱦᱮᱱᱟ᱾ ᱚᱠᱚᱭ ᱫᱚ ᱥᱟᱣᱫᱟᱜ ᱞᱟᱹᱜᱤᱫ, ᱠᱤᱨᱤᱧ ᱞᱟᱹᱜᱤᱫ, ᱢᱟᱨᱟᱝ ᱫᱤᱱ ᱞᱟᱹᱜᱤᱫ ᱥᱟᱯᱲᱟᱣ, ᱵᱟᱦᱟ ᱢᱟᱞᱟ, ᱚᱠᱚᱭ ᱫᱚ ᱥᱟᱡᱽᱵᱟᱡᱽ, ᱚᱠᱚᱭ ᱫᱚ ᱚᱲᱟᱜ ᱫᱩᱣᱟᱹᱨ, ᱟᱨ ᱚᱠᱚᱭ ᱫᱚ ᱟᱭᱢᱟ ᱞᱮᱠᱟᱱᱟᱜ ᱚᱱᱠᱟᱱᱟᱜ ᱥᱟᱡᱟᱣ ᱥᱟᱯᱲᱟᱣ ᱥᱮ ᱩᱢᱫᱷᱚᱢ ᱠᱟᱹᱢᱤ ᱨᱮᱵᱚᱱ ᱛᱟᱦᱮᱱᱟ, ᱵᱷᱤᱲ ᱨᱮᱵᱚᱱ ᱛᱟᱦᱮᱱᱟ᱾ ᱪᱮᱫᱟᱜ ᱡᱮ ᱯᱚᱨᱚᱵᱽ ᱠᱟᱱ ᱛᱟᱵᱚᱱᱟ, ᱢᱟᱨᱟᱝ ᱫᱤᱱ ᱠᱟᱱ ᱛᱟᱵᱚᱱᱟ, ᱟᱵᱚᱨᱮᱱ ᱵᱟᱵᱟᱧᱪᱟᱣᱤᱡ ᱡᱟᱱᱟᱢ ᱫᱤᱱ ᱠᱟᱱ ᱛᱟᱵᱚᱱᱟ, ᱦᱮᱸ ᱥᱮ ᱵᱟᱝ? ᱛᱚ ᱥᱟᱱᱟᱢ ᱠᱚᱜᱮ ᱟᱹᱰᱤ ᱵᱚᱱ ᱨᱟᱹᱥᱠᱟᱹᱜᱼᱟ ᱟᱨ ᱜᱚᱴᱟ ᱫᱷᱟᱹᱨᱛᱤ ᱜᱮ ᱟᱹᱰᱤ ᱛᱟᱹᱯᱤᱥ ᱠᱚ ᱨᱟᱹᱥᱠᱟᱹᱜᱼᱟ, ᱵᱟᱹᱲᱛᱤ ᱠᱟᱭᱛᱮ ᱤᱥᱟᱹᱭ ᱠᱚ ᱥᱮ ᱤᱥᱟᱹᱭ ᱥᱚᱢᱟᱡᱽ ᱨᱮᱱ᱾ ᱛᱚ ᱟᱹᱰᱤ ᱦᱩᱞᱟᱹᱥ ᱟᱛᱮ, ᱟᱹᱰᱤ ᱠᱩᱥᱤ ᱨᱟᱹᱥᱠᱟᱹ ᱛᱮ ᱡᱤᱥᱩ ᱢᱟᱹᱥᱤᱭᱟᱜ ᱡᱟᱱᱟᱢ ᱫᱤᱱ ᱜᱚᱴᱟ ᱫᱷᱟᱹᱨᱛᱤ ᱨᱮᱜᱮ ᱢᱟᱱᱟᱣᱚᱜ ᱠᱟᱱᱟ᱾ ᱵᱤᱥᱮᱥ ᱜᱮ ᱛᱮᱦᱮᱧ ᱟᱯᱮ ᱠᱚ ᱴᱷᱮᱱ ᱜᱟᱞᱢᱟᱨᱟᱣ ᱫᱚ ᱱᱚᱣᱟᱧ ᱟᱹᱜᱩ ᱠᱟᱫᱟ ᱡᱮ ᱟᱵᱚ ᱱᱚᱣᱟ ᱢᱟᱨᱟᱝ ᱫᱤᱱ ᱥᱮ ᱡᱤᱥᱩ ᱢᱟᱹᱥᱤᱭᱟᱜ ᱡᱟᱱᱟᱢ ᱫᱤᱱ, ᱟᱵᱚᱨᱮᱱ ᱵᱟᱵᱟᱧᱪᱚᱣᱟᱜ ᱡᱟᱱᱟᱢ ᱫᱤᱱ, ᱟᱵᱚ ᱪᱮᱫ ᱞᱮᱠᱟ ᱵᱚᱱ ᱢᱟᱱᱟᱣ ᱮᱫᱟ, ᱟᱵᱚ ᱪᱮᱫ ᱞᱮᱠᱟ ᱵᱚᱱ ᱢᱟᱱᱟᱣᱮᱫ ᱠᱟᱱ ᱛᱟᱭᱟ ᱩᱱᱤᱭᱟᱜ ᱡᱟᱱᱟᱢ ᱫᱤᱱ᱾ ᱥᱟᱹᱨᱤ ᱠᱟᱛᱷᱟᱧ ᱞᱟᱹᱭ ᱠᱷᱟᱱ, ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱩᱱᱤᱭᱟᱜ ᱡᱟᱱᱟᱢ ᱫᱤᱱ ᱨᱮ, ᱢᱟᱱᱮ ᱟᱵᱚᱨᱮᱱ ᱵᱟᱵᱟᱧᱪᱚ ᱯᱨᱚᱵᱷᱩ ᱡᱤᱥᱩ ᱢᱟᱹᱥᱤᱭᱟᱜ ᱡᱟᱱᱟᱢ ᱫᱤᱱ ᱨᱮ ᱟᱵᱚ ᱟᱭᱢᱟ ᱰᱷᱮᱨ ᱰᱷᱤᱞᱤ ᱥᱤᱞᱤ ᱦᱩᱭᱩᱜ ᱠᱟᱱ ᱛᱟᱵᱚᱱᱟ ᱟᱨ ᱟᱭᱢᱟ ᱡᱟᱭᱜᱟ ᱨᱮ ᱟᱵᱚ ᱵᱚᱱ ᱵᱷᱩᱞᱮᱫ ᱠᱟᱱᱟ᱾ ᱟᱨ ᱚᱱᱠᱟ ᱵᱚᱱ ᱵᱷᱩᱞᱮᱫ ᱠᱟᱱ ᱤᱭᱟᱹᱛᱮ ᱚᱱᱟ ᱡᱟᱱᱟᱢ ᱫᱤᱱ ᱠᱩᱥᱤ ᱨᱟᱹᱥᱠᱟᱹ ᱛᱮ ᱵᱟᱵᱚᱱ ᱢᱟᱱᱟᱣ ᱫᱟᱲᱮᱭᱟᱜ ᱠᱟᱱᱟ ᱟᱨ ᱟᱵᱚ ᱡᱟᱱᱟᱢ ᱫᱤᱱ ᱩᱱᱤᱭᱟᱜ ᱢᱟᱱᱟᱣ ᱨᱮ ᱵᱷᱚᱨ ᱵᱟᱵᱚᱱ ᱦᱟᱢᱮᱴ ᱫᱟᱲᱮᱭᱟᱜ ᱠᱟᱱᱟ᱾ ᱪᱮᱫᱟᱜ ᱡᱮ ᱟᱵᱚᱣᱟᱜ ᱰᱷᱤᱞᱤ ᱥᱤᱞᱤ ᱟᱭᱢᱟ ᱰᱷᱮᱨ ᱛᱟᱦᱮᱱ ᱠᱟᱱ ᱛᱟᱵᱚᱱᱟ, ᱢᱮᱱᱠᱷᱟᱱ ᱟᱵᱚ ᱵᱟᱵᱚᱱ ᱧᱮᱞ ᱩᱨᱩᱢ ᱮᱫᱟ ᱚᱱᱟ ᱠᱚ ᱰᱷᱤᱞᱤ ᱥᱤᱞᱤ᱾ ᱯᱟᱹᱦᱤᱞ ᱢᱟᱲᱟᱝ ᱨᱮ ᱧᱮᱞ ᱞᱟᱹᱭ ᱛᱟᱵᱚᱱᱟ, ᱟᱵᱚ ᱢᱟᱨᱟᱝ ᱫᱤᱱ ᱨᱮᱵᱚᱱ ᱡᱚᱢ ᱧᱩᱭᱮᱫᱟ, ᱟᱭᱢᱟ ᱞᱮᱠᱟ ᱵᱚᱱ ᱡᱚᱢ ᱧᱩᱭᱮᱫᱟ, ᱡᱤᱞ ᱛᱟᱦᱮᱱ ᱠᱟᱱᱟ, ᱯᱤᱴᱷᱟᱹ ᱛᱟᱦᱮᱱ ᱠᱟᱱᱟ, ᱟᱨ ᱟᱭᱢᱟ ᱞᱮᱠᱟᱱᱟᱜ ᱚᱱᱠᱟᱱᱟᱜ ᱢᱚᱡᱽ ᱢᱚᱡᱟᱜ ᱡᱚᱢ ᱧᱩ ᱛᱟᱦᱮᱱ ᱠᱟᱱᱟ᱾ ᱚᱱᱟ ᱥᱟᱶ ᱥᱟᱶᱛᱮ ᱡᱟᱭᱜᱟ ᱡᱟᱭᱜᱟ ᱛᱮᱫᱚ ᱱᱚᱝᱠᱟᱱᱟᱜ ᱡᱚᱢ ᱧᱩ ᱦᱚᱸ ᱪᱟᱞᱟᱜ ᱠᱟᱱᱟ, ᱚᱠᱟᱴᱟᱜ ᱫᱚ ᱵᱮᱴᱷᱤᱠᱟᱜ ᱵᱚᱱ ᱢᱮᱛᱟᱜ ᱠᱟᱱ ᱦᱟᱺᱰᱤ ᱯᱟᱹᱣᱨᱟᱹ ᱟᱨ ᱮᱢᱟᱱ ᱛᱮᱭᱟᱜ ᱧᱩ ᱡᱚᱢ ᱠᱟᱛᱮ ᱠᱚ ᱠᱩᱥᱤ ᱨᱟᱹᱥᱠᱟᱹᱜᱼᱟ, ᱮᱱᱮᱡ ᱥᱮᱨᱮᱧ᱾ ᱱᱚᱣᱟ ᱫᱚ ᱟᱵᱚᱨᱮᱱ ᱵᱟᱵᱟᱧᱪᱚ ᱯᱨᱚᱵᱷᱩ ᱡᱤᱥᱩ ᱢᱟᱹᱥᱤᱭᱟᱜ ᱡᱟᱱᱟᱢ ᱫᱤᱱ ᱠᱟᱱᱟ᱾ ᱟᱨ ᱱᱚᱣᱟ ᱩᱱᱤᱭᱟᱜ ᱡᱟᱱᱟᱢ ᱫᱤᱱ ᱟᱵᱚ ᱪᱮᱫᱟᱜ ᱵᱚᱱ ᱵᱮᱵᱚᱱᱚᱛᱮᱫ ᱠᱟᱱ ᱛᱟᱭᱟ, ᱩᱱᱤᱭᱟᱜ ᱡᱟᱱᱟᱢ ᱫᱤᱱ ᱟᱵᱚ ᱪᱮᱫᱟᱜ ᱵᱚᱱ ᱱᱤᱥᱲᱟᱹᱣᱮᱫ ᱠᱟᱱ ᱛᱟᱭᱟ, ᱱᱚᱣᱟ ᱟᱵᱚ ᱵᱚᱱ ᱦᱩᱫᱤᱥ ᱢᱟ, ᱱᱚᱣᱟ ᱟᱵᱚ ᱵᱚᱱ ᱦᱩᱫᱤᱥ ᱠᱷᱟᱹᱴᱤ ᱢᱟ, ᱥᱮ ᱟᱵᱚᱣᱟᱜ ᱵᱚᱦᱚᱜ ᱨᱮ ᱱᱚᱣᱟ ᱵᱚᱱ ᱵᱷᱚᱨᱟᱣ ᱢᱟ ᱟᱨ ᱱᱚᱣᱟ ᱯᱚᱨᱚᱵᱽ ᱵᱚᱱ ᱯᱚᱨᱚᱵᱚᱜ ᱢᱟ᱾ ᱪᱮᱫᱟᱜ ᱵᱚᱱ ᱱᱚᱝᱠᱟᱭᱮᱫ ᱠᱟᱱ ᱛᱟᱭᱟ, ᱪᱮᱫᱟᱜ ᱵᱚᱱ ᱱᱤᱥᱲᱟᱹᱣᱮᱫ ᱠᱟᱱ ᱛᱟᱭᱟ? ᱩᱱᱤᱭᱟᱜ ᱫᱟᱭᱟ ᱫᱩᱞᱟᱹᱲ ᱛᱮ ᱟᱵᱚ ᱱᱚᱜᱼᱚᱭ ᱜᱚᱴᱟ ᱵᱚᱪᱷᱚᱨ ᱵᱚᱱ ᱵᱤᱛᱟᱹᱣ ᱠᱮᱫᱟ᱾ ᱟᱵᱚ ᱪᱮᱫ ᱞᱮᱠᱟ ᱪᱚᱵᱚᱱ ᱠᱟᱹᱢᱤ ᱠᱮᱫ, ᱪᱮᱫ ᱞᱮᱠᱟ ᱪᱚᱵᱚᱱ ᱛᱟᱦᱮᱸᱭᱮᱱ, ᱨᱩᱣᱟᱹ ᱢᱩᱥᱠᱤᱞ ᱟᱵᱚ ᱯᱟᱲᱟᱣᱟᱜ ᱵᱚᱱ ᱨᱮᱦᱚᱸ, ᱯᱟᱲᱟᱣᱟᱜ ᱵᱚᱱ ᱜᱮ ᱨᱮᱦᱚᱸ, ᱮᱱᱦᱚᱸ ᱩᱱᱤ ᱨᱩᱠᱷᱤᱭᱟᱹ ᱠᱮᱫ ᱵᱚᱱᱟ, ᱩᱱᱤ ᱵᱟᱧᱪᱟᱣ ᱠᱮᱫ ᱵᱚᱱᱟ᱾ ᱟᱨ ᱩᱱᱤ ᱵᱟᱧᱪᱟᱣ ᱠᱮᱫ ᱵᱚᱱ ᱤᱭᱟᱹᱛᱮ ᱩᱱᱤᱭᱟᱜ ᱯᱚᱨᱚᱵᱽ ᱦᱚᱸ ᱵᱚᱱ ᱧᱮᱞ ᱛᱤᱭᱳᱜ ᱠᱮᱫᱟ᱾ ᱟᱨ ᱩᱱᱤᱭᱟᱜ ᱯᱚᱨᱚᱵᱽ ᱵᱚᱱ ᱧᱮᱞ ᱛᱤᱭᱳᱜ ᱠᱮᱫ ᱤᱭᱟᱹᱛᱮ ᱟᱵᱚ ᱩᱱᱤ ᱫᱚ ᱢᱟᱱ ᱥᱮ ᱢᱟᱱᱚᱛ ᱮᱢᱟᱭ ᱨᱮᱭᱟᱜ ᱡᱟᱹᱨᱩᱲ ᱠᱟᱱ ᱛᱟᱵᱚᱱᱟ᱾ ᱢᱮᱱᱠᱷᱟᱱ ᱩᱱᱤᱭᱟᱜ ᱡᱟᱱᱟᱢ ᱫᱤᱱ ᱟᱵᱚ ᱞᱟᱥ ᱨᱮ, ᱜᱚᱴᱟ ᱵᱚᱪᱷᱚᱨ ᱟᱵᱚᱭ ᱨᱩᱠᱷᱤᱭᱟᱹᱭᱮᱫ ᱵᱚᱱᱟ, ᱢᱩᱪᱟᱹᱫ ᱨᱮ ᱟᱵᱚ ᱩᱱᱤᱭᱟᱜ ᱡᱟᱱᱟᱢ ᱫᱤᱱ ᱵᱚᱱ ᱱᱤᱥᱲᱟᱹᱣᱮᱫ ᱠᱟᱱ ᱛᱟᱭᱟ, ᱵᱮᱢᱟᱱᱚᱛᱮᱫ ᱠᱟᱱ ᱛᱟᱭᱟ ᱵᱚᱱ᱾ ᱱᱚᱣᱟ ᱫᱚ ᱟᱵᱚ ᱟᱹᱰᱤ ᱢᱟᱨᱟᱝ ᱵᱷᱩᱞ ᱠᱟᱱᱟ ᱫᱩᱞᱟᱹᱲᱤᱭᱟᱹ ᱠᱚ᱾ ᱤᱱᱟᱹ ᱛᱟᱭᱚᱢ ᱟᱨ ᱢᱤᱫᱴᱮᱱ ᱤᱧ ᱞᱟᱹᱭ ᱛᱟᱵᱚᱱᱟ, ᱦᱟᱺᱰᱤ ᱯᱟᱹᱣᱨᱟᱹ ᱧᱩ ᱚᱱᱟ ᱠᱚ ᱛᱟᱦᱮᱱ ᱠᱟᱱᱟ, ᱚᱱᱟ ᱠᱚ ᱥᱟᱶ ᱥᱟᱶᱛᱮ ᱟᱛᱳ ᱨᱮ ᱥᱚᱢᱟᱡᱽ ᱨᱮ ᱡᱷᱚᱜᱽᱲᱟ ᱡᱷᱟᱹᱴᱤ ᱛᱟᱦᱮᱱ ᱠᱟᱱᱟ᱾ ᱦᱚᱲ ᱫᱚ ᱠᱷᱩᱥᱤ ᱨᱟᱹᱥᱠᱟᱹ ᱛᱮ ᱡᱤᱥᱩ ᱢᱟᱥᱤᱭᱟᱜ ᱡᱟᱱᱟᱢ ᱫᱤᱱ ᱢᱟᱱᱟᱣ ᱞᱟᱹᱜᱤᱫ ᱥᱮ ᱥᱟᱹᱨᱤ ᱢᱚᱱ ᱛᱮ ᱢᱟᱱᱟᱣ ᱞᱟᱹᱜᱤᱫ ᱠᱩᱨᱩᱢᱩᱴᱩᱭᱟ, ᱢᱮᱱᱠᱷᱟᱱ ᱡᱟᱭᱜᱟ ᱡᱟᱭᱜᱟ ᱛᱮ, ᱟᱹᱛᱩ ᱟᱹᱛᱩ ᱛᱮ, ᱡᱟᱭᱜᱟ ᱡᱟᱭᱜᱟ ᱛᱮ ᱟᱨ ᱟᱹᱛᱩ ᱟᱹᱛᱩ ᱠᱚᱨᱮ, ᱢᱮᱱᱠᱷᱟᱱ ᱵᱟᱹᱧ ᱵᱟᱰᱟᱭᱟ ᱚᱠᱟ ᱠᱚᱨᱮ ᱪᱚ, ᱢᱮᱱᱠᱷᱟᱱ ᱱᱚᱣᱟ ᱠᱚ ᱜᱷᱚᱴᱚᱱᱟ ᱪᱟᱞᱟᱜ ᱠᱟᱱᱟ ᱡᱮ ᱢᱟᱨᱟᱝ ᱫᱤᱱ ᱛᱟᱞᱟ ᱨᱮᱦᱚᱸ ᱟᱫᱚᱢᱟᱜ ᱜᱷᱟᱨᱚᱸᱡᱽ ᱨᱮ ᱡᱷᱚᱜᱽᱲᱟ ᱦᱩᱭᱩᱜ ᱠᱟᱱᱟ᱾ ᱢᱟᱨᱟᱝ ᱫᱤᱱ ᱛᱟᱞᱟ ᱨᱮᱦᱚᱸ ᱟᱫᱚᱢᱟᱜ ᱡᱟᱭᱜᱟ ᱡᱟᱭᱜᱟ ᱛᱮ ᱫᱟᱞ ᱫᱟᱯᱟᱞ ᱦᱩᱭᱩᱜ ᱠᱟᱱᱟ᱾ ᱢᱟᱨᱟᱝ ᱫᱤᱱ ᱛᱟᱞᱟ ᱨᱮᱦᱚᱸ ᱞᱟᱹᱲᱦᱟᱹᱭ ᱦᱩᱭᱩᱜ ᱠᱟᱱᱟ᱾ ᱢᱟᱱᱮ ᱡᱤᱥᱩ ᱢᱟᱥᱤᱭᱟᱜ ᱡᱟᱱᱟᱢ ᱫᱤᱱ ᱛᱟᱞᱟᱨᱮ, ᱡᱤᱥᱩ ᱢᱟᱥᱤᱭᱟᱜ ᱡᱟᱱᱟᱢ ᱫᱤᱱ ᱢᱟᱱᱟᱣ ᱚᱠᱛᱮ ᱨᱮ ᱟᱹᱰᱤ ᱠᱟᱡᱟᱠ ᱩᱱᱤ ᱵᱚᱱ ᱛᱟᱠᱞᱤᱯ ᱫᱮ ᱠᱟᱱᱟ, ᱟᱹᱰᱤ ᱠᱟᱡᱟᱠ ᱩᱱᱤ ᱵᱚᱱ ᱫᱩᱠ ᱦᱚᱪᱚᱭᱮᱫᱮ ᱠᱟᱱᱟ ᱫᱩᱞᱟᱹᱲᱤᱭᱟᱹ ᱠᱚ᱾ ᱩᱱᱤᱭᱟᱜ ᱡᱟᱱᱟᱢ ᱫᱤᱱ ᱟᱵᱚ ᱦᱚᱲᱢᱚ ᱡᱤᱣᱤ ᱢᱚᱡᱽ ᱮ ᱫᱚᱦᱚ ᱟᱠᱟᱫ ᱛᱟᱵᱚᱱᱟ, ᱵᱩᱜᱤ ᱱᱟᱯᱟᱭ ᱛᱮᱵᱚᱱ ᱢᱟᱱᱟᱣᱟ, ᱠᱩᱥᱤ ᱨᱟᱹᱥᱠᱟᱹ ᱛᱮᱵᱚᱱ ᱢᱟᱱᱟᱣᱟ, ᱨᱟᱹᱥᱠᱟᱹ, ᱩᱱᱤᱭᱟᱜ ᱫᱩᱞᱟᱹᱲ ᱨᱮᱵᱚᱱ ᱨᱟᱹᱥᱠᱟᱹᱜᱼᱟ᱾ ᱢᱮᱱᱠᱷᱟᱱ ᱦᱟᱺᱰᱤ ᱯᱟᱹᱣᱨᱟᱹ ᱡᱷᱚᱜᱽᱲᱟ ᱡᱷᱟᱹᱴᱤ ᱨᱮᱫᱚ ᱪᱮᱫᱟᱜ? ᱱᱚᱣᱟ ᱫᱚ ᱦᱩᱫᱤᱥ ᱟᱵᱚᱣᱟᱜ ᱵᱷᱩᱞ ᱜᱮ ᱛᱟᱵᱚᱱᱟ ᱫᱩᱞᱟᱹᱲᱤᱭᱟᱹ ᱠᱚ᱾ ᱟᱨ ᱱᱚᱝᱠᱟ ᱦᱩᱫᱤᱥ ᱫᱚ ᱵᱟᱝ ᱛᱟᱦᱮᱱ ᱡᱟᱹᱨᱩᱲ ᱛᱟᱵᱚᱱᱟ ᱟᱵᱚ ᱫᱚ᱾ ᱢᱮᱱᱠᱷᱟᱱ ᱪᱮᱫᱟᱜ ᱡᱮ ᱟᱵᱚ ᱫᱚ ᱤᱥᱟᱹᱭ ᱠᱚ ᱠᱟᱱᱟ ᱵᱚᱱ, ᱧᱩᱛ ᱨᱮᱱ ᱫᱚᱵᱚᱱ ᱵᱟᱝ ᱠᱟᱱᱟ, ᱢᱟᱨᱥᱟᱞ ᱨᱮᱱ ᱠᱟᱱᱟ ᱵᱚᱱ᱾ ᱯᱟᱹᱦᱤᱞ ᱫᱚ ᱧᱩᱛ ᱨᱮᱵᱚᱱ ᱛᱟᱦᱮᱸ ᱠᱟᱱᱟ, ᱢᱮᱱᱠᱷᱟᱱ ᱩᱱᱤ ᱫᱚ ᱢᱟᱨᱥᱟᱞ ᱨᱮ ᱟᱹᱜᱩ ᱠᱟᱜ ᱵᱚᱱᱟ, ᱟᱵᱚ ᱫᱚ ᱢᱟᱨᱥᱟᱞ ᱨᱮᱱ ᱠᱟᱱᱟ ᱵᱚᱱ᱾ ᱟᱵᱚ ᱫᱚ ᱱᱚᱣᱟ ᱠᱚ ᱵᱟᱲᱟᱭ ᱨᱮᱭᱟᱜ ᱡᱟᱹᱨᱩᱲ, ᱦᱩᱫᱤᱥ ᱨᱮᱭᱟᱜ ᱡᱟᱹᱨᱩᱲ᱾ ᱢᱮᱱᱠᱷᱟᱱ ᱪᱮᱫᱟᱜ ᱵᱚᱱ ᱵᱷᱩᱞᱮᱫ ᱠᱟᱱᱟ ᱟᱵᱚ? ᱟᱨ ᱱᱚᱣᱟ ᱠᱚᱵᱚᱱ ᱵᱷᱩᱞᱮᱫ ᱠᱟᱱ ᱤᱭᱟᱹ ᱛᱮᱜᱮ ᱱᱚᱣᱟ ᱢᱟᱨᱟᱝ ᱫᱤᱱ ᱨᱮᱦᱚᱸ ᱥᱮ ᱢᱩᱪᱟᱹᱫ ᱵᱚᱪᱷᱚᱨ ᱨᱮᱦᱚᱸ ᱟᱵᱚ ᱫᱚ ᱤᱥᱚᱨᱟᱜ ᱵᱷᱚᱨ ᱫᱚ ᱵᱟᱵᱚᱱ ᱟᱯᱱᱟᱨ ᱫᱟᱲᱮᱭᱟᱜ ᱠᱟᱱᱟ ᱫᱩᱞᱟᱹᱲᱤᱭᱟᱹ ᱠᱚ᱾ ᱤᱥᱚᱨᱟᱜ ᱢᱚᱡᱽ ᱢᱚᱡᱽ ᱵᱷᱚᱨ ᱠᱷᱚᱱ ᱵᱚᱱ ᱯᱟᱹᱥᱩᱣᱟᱜ ᱠᱟᱱᱟ᱾ ᱢᱟᱨᱟᱝ ᱫᱤᱱ ᱨᱮ ᱟᱵᱚ ᱚᱲᱟᱜ ᱫᱩᱣᱟᱹᱨ ᱵᱚᱱ ᱥᱟᱡᱟᱣᱟ, ᱦᱚᱲᱢᱚ ᱵᱚᱱ ᱥᱟᱡᱟᱣᱟ, ᱚᱲᱟᱜ ᱫᱩᱣᱟᱹᱨ ᱠᱚᱵᱚᱱ ᱱᱟᱣᱟᱭᱟ, ᱨᱚᱝ ᱟᱵᱚᱱ, ᱠᱟᱞᱟᱨ ᱟᱵᱚᱱ, ᱟᱨ ᱟᱭᱢᱟ ᱞᱮᱠᱟ ᱚᱱᱠᱟ ᱵᱚᱱ ᱠᱩᱨᱩᱢᱩᱴᱩᱭᱟ, ᱡᱮᱢᱚᱱ ᱢᱚᱡᱽ ᱧᱮᱞᱚᱜ, ᱯᱚᱨᱚᱵᱽ ᱠᱟᱱᱟ ᱢᱮᱱᱛᱮ ᱡᱮᱢᱚᱱ ᱦᱚᱲ ᱠᱚ ᱵᱟᱰᱟᱭ ᱫᱟᱲᱮᱭᱟᱜ᱾ ᱢᱮᱱᱠᱷᱟᱱ ᱫᱩᱞᱟᱹᱲᱤᱭᱟᱹ ᱠᱚ, ᱟᱵᱚ ᱡᱩᱫᱤ ᱱᱚᱝᱠᱟ ᱵᱚᱱ ᱵᱮᱵᱚᱦᱟᱨ ᱠᱷᱟᱱ, ᱟᱵᱚᱣᱟᱜ ᱵᱮᱵᱚᱦᱟᱨ ᱨᱮ ᱱᱚᱝᱠᱟᱱᱟᱜ ᱡᱩᱫᱤ ᱛᱟᱦᱮᱱ ᱠᱷᱟᱱ, ᱛᱚᱵᱮ ᱪᱤᱞᱤ ᱦᱚᱸ ᱧᱩᱛ ᱟᱨ ᱢᱟᱨᱥᱟᱞ ᱫᱚ ᱵᱟᱠᱚ ᱵᱷᱮᱜᱟᱨᱟ᱾ ᱟᱵᱚ ᱫᱚᱵᱚᱱ ᱢᱟᱨᱥᱟᱞ ᱨᱮᱱ ᱦᱚᱲ ᱠᱟᱱᱟ᱾ ᱛᱚ ᱢᱟᱨᱥᱟᱞ ᱨᱮᱱ ᱦᱚᱲ ᱠᱟᱱ ᱠᱷᱟᱡ ᱵᱚᱱ ᱢᱟᱨᱥᱟᱞ ᱨᱮ ᱛᱟᱲᱟᱢ ᱡᱟᱹᱨᱩᱲ ᱛᱟᱵᱚᱱᱟ᱾ ᱡᱮᱢᱚᱱ ᱧᱩᱛ ᱨᱮᱱ ᱦᱚᱲ ᱫᱚ ᱢᱟᱨᱥᱟᱞ ᱠᱚ ᱧᱮᱞ, ᱢᱮᱱᱠᱷᱟᱱ ᱟᱵᱚ ᱚᱠᱟᱨᱮ ᱢᱮᱱᱟᱜ ᱵᱚᱱᱟ ᱟᱨ ᱚᱠᱟ ᱞᱮᱠᱟ ᱵᱚᱱ ᱵᱮᱵᱚᱦᱟᱨ ᱮᱫᱟ, ᱚᱠᱟ ᱞᱮᱠᱟ ᱵᱚᱱ ᱯᱚᱨᱚᱵᱚᱜ ᱠᱟᱱᱟ, ᱫᱩᱞᱟᱹᱲᱤᱭᱟᱹ ᱠᱚ, ᱩᱱᱤᱭᱟᱜ ᱡᱟᱱᱟᱢ ᱫᱤᱱ ᱢᱟᱱᱚᱛᱟᱜ ᱦᱩᱭᱩᱜᱼᱟ, ᱫᱟᱢ ᱮᱢᱟᱜ ᱛᱟᱭ ᱡᱟᱹᱨᱩᱲᱟ᱾ ᱥᱟᱫᱷᱟᱨᱚᱱ ᱫᱷᱟᱹᱨᱛᱤ ᱨᱮᱱ ᱢᱤᱫᱴᱮᱱ ᱢᱟᱱᱣᱟ ᱡᱟᱱᱟᱢ ᱫᱤᱱ ᱩᱱᱟᱹᱜ ᱫᱟᱢ ᱵᱚᱱ ᱮᱢᱟᱣᱟᱜ ᱠᱟᱱᱟ, ᱤᱱᱟᱹᱜ ᱢᱟᱱ ᱢᱟᱱᱚᱛ ᱥᱟᱞᱟᱜ ᱵᱚᱱ ᱢᱟᱱᱟᱣᱮᱫ ᱠᱟᱱᱟ, ᱢᱮᱱᱠᱷᱟᱱ ᱟᱵᱚᱨᱮᱱ ᱥᱤᱥᱤᱨᱡᱟᱹᱣᱤᱡ ᱵᱟᱵᱟᱧᱪᱚᱭᱤᱡ ᱯᱨᱚᱵᱷᱩ ᱡᱤᱥᱩ ᱢᱟᱥᱤ ᱡᱟᱱᱟᱢ ᱫᱤᱱ ᱟᱵᱚ ᱪᱮᱫᱟᱜ ᱵᱚᱱ ᱱᱤᱥᱲᱟᱹᱣᱮᱫ ᱠᱟᱱ ᱛᱟᱭᱟ? ᱱᱚᱣᱟ ᱤᱧᱟᱹᱜ ᱠᱟᱛᱷᱟ ᱠᱟᱱ ᱛᱤᱧᱟᱹ, ᱥᱮ ᱱᱚᱣᱟ ᱤᱧᱟᱹᱜ ᱠᱩᱠᱞᱤ ᱠᱟᱱ ᱛᱤᱧᱟᱹ᱾ ᱟᱵᱚ ᱩᱱᱤᱭᱟᱜ ᱡᱟᱱᱟᱢ ᱫᱤᱱ ᱪᱮᱫᱟᱜ ᱵᱚᱱ ᱱᱤᱥᱲᱟᱹᱣᱮᱫ ᱠᱟᱱ ᱛᱟᱭᱟ? ᱫᱩᱞᱟᱹᱲᱤᱭᱟᱹ ᱠᱚ, ᱟᱵᱚ ᱵᱚᱱ ᱟᱹᱪᱩᱨᱚᱜ ᱢᱟ, ᱟᱵᱚ ᱢᱚᱡᱽ ᱛᱮᱵᱚᱱ ᱦᱩᱫᱤᱥ ᱢᱟ, ᱡᱮᱢᱚᱱ ᱱᱤᱭᱟᱹ ᱵᱟᱨ ᱢᱟᱲᱟᱝ ᱫᱤᱱ ᱨᱮ ᱥᱮ ᱱᱤᱭᱟᱹ ᱯᱚᱨᱚᱵᱽ ᱨᱮ ᱟᱵᱚ ᱤᱥᱚᱨᱟᱜ ᱡᱟᱱᱟᱢ ᱫᱤᱱ ᱫᱚ ᱡᱮᱢᱚᱱ ᱵᱟᱵᱚᱱ ᱱᱤᱥᱲᱟᱹᱣ ᱛᱟᱭ, ᱜᱚᱴᱟ ᱢᱚᱱ ᱛᱮ, ᱜᱚᱴᱟ ᱥᱟᱹᱨᱤᱭᱟᱜ ᱛᱮ, ᱢᱟᱱᱮ ᱥᱟᱹᱨᱤ ᱢᱚᱱ ᱛᱮ, ᱫᱩᱞᱟᱹᱲ ᱛᱮ ᱡᱮᱢᱚᱱ ᱱᱚᱣᱟ ᱯᱚᱨᱚᱵᱽ ᱵᱚᱱ ᱢᱟᱱᱟᱣ ᱫᱟᱲᱮ ᱛᱟᱭ᱾ ᱵᱟᱹᱲᱛᱤ ᱵᱟᱹᱧ ᱨᱚᱲ ᱮᱫᱟ, ᱱᱚᱰᱮ ᱜᱮᱧ ᱢᱩᱪᱟᱹᱫᱮᱫ ᱠᱟᱱᱟ᱾ ᱟᱯᱮ ᱥᱟᱱᱟᱢ ᱠᱚ ᱤᱥᱚᱨᱮ ᱵᱚᱦᱚᱨ ᱯᱮ ᱢᱟ᱾ ᱟᱨ ᱱᱚᱣᱟ ᱪᱮᱱᱮᱞ ᱯᱮ ᱱᱟᱣᱟ ᱜᱮ ᱠᱷᱟᱱ, ᱮᱱ ᱥᱟᱵᱥᱠᱨᱟᱭᱤᱵ ᱠᱚᱜ ᱯᱮ᱾ ᱟᱨᱦᱚᱸ ᱱᱚᱝᱠᱟᱱᱟᱜ ᱢᱤᱢᱤᱫ ᱜᱟᱯᱟᱞᱢᱟᱨᱟᱣ ᱠᱚ, ᱢᱤᱢᱤᱫ ᱥᱤᱠᱷᱟᱹᱣᱱᱟ ᱠᱚ ᱱᱚᱣᱟ ᱪᱮᱱᱮᱞ ᱨᱮᱯᱮ ᱧᱟᱢ ᱤᱫᱤᱭᱟ᱾ ᱢᱟ ᱥᱟᱱᱟᱢ ᱠᱚ ᱡᱚᱭ ᱢᱟᱹᱥᱤ ᱡᱚᱦᱟᱨ, ᱦᱮᱯᱤ ᱠᱨᱤᱥᱢᱟᱥ᱾